ᱡᱚᱛᱚ ᱠᱚᱜᱮ ᱥᱟᱹᱜᱩᱱ ᱡᱚᱦᱟᱨ ᱟᱹᱞᱤᱧᱟᱜ ᱤᱭᱩᱴᱩᱵᱽ ᱵᱞᱚᱜ ᱵᱷᱤᱰᱤᱭᱳ ᱨᱮ᱾ ᱟᱨ ᱛᱮᱦᱮᱧᱟᱜ ᱵᱞᱚᱜ ᱫᱚ ᱦᱩᱭᱩᱜ ᱠᱟᱱᱟ ᱥᱚᱯᱤᱝ ᱟᱜ᱾ ᱟᱨ ᱥᱚᱯᱤᱝ ᱦᱩᱭᱩᱜ ᱠᱟᱱᱟ ᱪᱟᱭᱵᱟᱥᱟ ᱢᱟᱨᱠᱮᱴ ᱨᱮ᱾ ᱮᱱᱠᱷᱟᱱ ᱟᱯᱮ ᱦᱚᱸ ᱧᱮᱞ ᱯᱮ ᱪᱮᱫ ᱠᱚᱞᱮ ᱦᱟᱛᱟᱣᱮᱫᱼᱟ ᱟᱨ ᱱᱚᱣᱟ ᱥᱚᱯᱤᱝ ᱫᱚ ᱪᱮᱫ ᱞᱟᱹᱜᱤᱫ ᱦᱩᱭᱩᱜ ᱠᱟᱱᱟ, ᱱᱚᱣᱟ ᱫᱚ ᱵᱷᱤᱰᱤᱭᱳ ᱦᱟᱸᱜ ᱞᱟᱥᱴ ᱨᱮᱯᱮ ᱴᱷᱤᱠᱟᱹᱭᱟ ᱱᱟᱦᱟᱜ᱾ ᱮᱱᱠᱷᱟᱱ ᱱᱚᱝᱠᱟ ᱜᱮ ᱵᱮᱱᱟᱣ ᱛᱟᱦᱮᱱ ᱯᱮ ᱟᱹᱞᱤᱧᱟᱜ ᱵᱷᱤᱰᱤᱭᱳ ᱨᱮ ᱟᱨ ᱧᱮᱞ ᱯᱮ ᱪᱮᱫ ᱠᱚᱞᱮ ᱠᱤᱨᱤᱧᱮᱫᱼᱟ᱾ ᱟᱨ ᱢᱤᱫᱴᱤᱡ ᱠᱟᱛᱷᱟ ᱢᱮᱱᱟᱜᱼᱟ ᱠᱤ ᱟᱹᱞᱤᱧᱟᱜ ᱪᱮᱱᱮᱞ ᱨᱮ 100 ᱥᱟᱵᱥᱠᱨᱟᱭᱵᱟᱨ ᱠᱚ ᱦᱩᱭ ᱟᱠᱟᱱᱟ, ᱮᱱᱠᱷᱟᱱ ᱟᱹᱰᱤ ᱟᱹᱰᱤ ᱥᱟᱨᱦᱟᱣ ᱟᱯᱮ ᱡᱚᱛᱚ ᱦᱚᱲᱟᱜ ᱜᱮ᱾ ᱤᱱᱟᱹᱜ ᱠᱩᱥᱤ ᱟᱨ ᱤᱱᱟᱹᱜ ᱫᱩᱞᱟᱹᱲ ᱯᱮ ᱮᱢ ᱟᱠᱟᱫᱤᱧᱟ, ᱟᱨ ᱱᱚᱣᱟ ᱪᱮᱱᱮᱞ ᱯᱮ ᱮᱢ ᱟᱠᱟᱫᱮᱭᱟ᱾ ᱟᱨ ᱟᱹᱞᱤᱧ ᱦᱚᱸ ᱯᱩᱨᱟᱹ ᱞᱤᱧ ᱪᱮᱥᱴᱟᱭᱮᱫᱼᱟ ᱠᱤ ᱟᱨᱦᱚᱸ ᱵᱮᱥ ᱵᱮᱥ ᱵᱷᱤᱰᱤᱭᱳ ᱦᱤᱡᱩᱜ ᱢᱟ, ᱤᱱᱟᱹ ᱫᱚ ᱟᱯᱮ ᱦᱚᱸ ᱧᱮᱞ ᱛᱮ ᱯᱩᱨᱟᱹ ᱮᱱᱡᱚᱭ ᱯᱮ᱾ ᱟᱨ ᱥᱟᱡᱮᱥᱚᱱ ᱦᱚᱸ ᱮᱢᱟᱞᱤᱧ ᱯᱮ ᱠᱤ ᱪᱮᱫ ᱞᱮᱠᱟᱱᱟᱜ ᱵᱷᱤᱰᱤᱭᱳ ᱠᱚ ᱮᱢ ᱫᱚᱨᱠᱟᱨ, ᱵᱮᱱᱟᱣ ᱫᱚᱨᱠᱟᱨ, ᱠᱚᱢᱮᱱᱴ ᱟᱹᱞᱤᱧ ᱯᱮ᱾ ᱟᱨ ᱢᱟ ᱛᱚᱵᱮ ᱱᱚᱝᱠᱟ ᱜᱮ ᱧᱮᱞ ᱤᱫᱤ ᱯᱮ᱾ ᱟᱨ ᱱᱤᱛᱚᱜ ᱱᱚᱰᱮ ᱪᱟᱭᱵᱟᱥᱟ ᱢᱟᱨᱠᱮᱴ ᱵᱚᱱ ᱥᱮᱴᱮᱨ ᱟᱠᱟᱱᱟ᱾ ᱵᱟᱥ ᱥᱴᱮᱱᱰ ᱥᱩᱨ ᱨᱮ ᱜᱮ ᱢᱮᱱᱟᱜᱼᱟ ᱢᱟᱨᱠᱮᱴ᱾ ᱮᱱᱠᱷᱟᱱ ᱱᱚᱣᱟ ᱫᱚ ᱦᱟᱴ ᱞᱮᱠᱟ ᱞᱟᱜᱟᱣ ᱟᱠᱟᱱᱟ᱾ ᱚᱸᱰᱮ ᱠᱷᱚᱱ ᱜᱮ ᱱᱚᱰᱮ ᱞᱮ ᱧᱮᱞᱮᱫᱼᱟ ᱥᱟᱹᱲᱤ ᱠᱚ, ᱟᱨ ᱵᱮᱥ ᱵᱮᱥ ᱯᱨᱟᱭᱤᱥ ᱛᱮᱦᱚᱸ ᱠᱚ ᱮᱢᱚᱜᱼᱟ᱾ ᱚᱱᱟ ᱪᱤᱠᱟᱹ ᱥᱟᱹᱲᱤ ᱥᱟᱶᱛᱮ ᱥᱟᱭᱟ ᱦᱚᱸᱠᱚ ᱫᱮᱠᱷᱟᱣᱮᱫᱼᱟ, ᱯᱩᱸᱰ ᱥᱟᱭᱟ, ᱱᱚᱣᱟ ᱞᱟᱹᱠᱛᱤ ᱯᱟᱲᱟᱜᱼᱟ ᱱᱚᱣᱟ ᱨᱮ᱾ ᱮᱱᱠᱷᱟᱱ ᱟᱨ ᱱᱚᱜᱼᱚ ᱱᱚᱰᱮ ᱯᱮ ᱧᱮᱞᱟ, ᱱᱚᱣᱟ ᱫᱚ ᱦᱳ ᱥᱟᱹᱲᱤ ᱠᱟᱱᱟ᱾ ᱮᱱᱠᱷᱟᱱ ᱟᱹᱞᱤᱧ ᱥᱟᱶᱛᱮ ᱢᱤᱫᱴᱤᱡ ᱜᱟᱛᱮ ᱠᱩᱲᱤ ᱦᱚᱸ ᱪᱟᱞᱟᱣ ᱠᱟᱱᱟᱭ, ᱦᱳ ᱠᱟᱱᱟᱭ᱾ ᱮᱱᱠᱷᱟᱱ ᱩᱱᱤ ᱦᱚᱸ ᱧᱮᱞ ᱛᱟᱨᱟᱭ ᱠᱷᱟᱱ ᱟᱞᱮ ᱫᱟᱢ ᱠᱚᱞᱮ ᱠᱩᱞᱤ ᱵᱟᱲᱟᱭᱮᱫ ᱠᱚᱣᱟ, ᱰᱤᱡᱟᱭᱤᱱ ᱠᱚᱞᱮ ᱧᱮᱞ ᱵᱟᱲᱟᱭᱮᱫᱼᱟ ᱱᱚᱜᱼᱚ ᱱᱚᱰᱮ᱾ ᱟᱨ ᱱᱚᱰᱮ ᱯᱮ ᱧᱮᱞᱮᱫᱼᱟ ᱪᱮᱫ ᱞᱮᱠᱟ ᱱᱚᱝᱠᱟ ᱯᱩᱨᱟᱹ ᱥᱟᱹᱲᱤ ᱫᱚᱠᱟᱱ ᱜᱮ ᱠᱟᱱᱟ, ᱥᱟᱹᱲᱤ, ᱥᱟᱭᱟ, ᱡᱟᱹᱠᱤᱴ ᱡᱮᱛᱮ ᱠᱚ ᱫᱚᱦᱚᱭᱟ, ᱰᱨᱮᱥ ᱠᱚᱦᱚᱸ᱾ ᱮᱱᱠᱷᱟᱱ ᱱᱚᱜᱼᱚᱭ ᱯᱮ ᱧᱮᱞ ᱫᱟᱲᱮᱭᱟᱜ ᱠᱟᱱᱟ ᱤᱱᱟᱹᱜ ᱰᱷᱮᱨ ᱠᱚ ᱫᱚᱦᱚ ᱟᱠᱟᱫᱼᱟ᱾ ᱟᱨ ᱱᱚᱛᱮ ᱱᱤᱛᱚᱜ ᱫᱚ ᱵᱟᱦᱨᱮ ᱠᱷᱚᱱ ᱞᱮ ᱫᱮᱠᱷᱟᱣ ᱠᱟᱫᱟ, ᱱᱚᱜᱼᱚᱭ ᱰᱨᱮᱥ ᱠᱚᱠᱚ ᱟᱠᱟ ᱟᱠᱟᱫᱼᱟ ᱠᱩᱲᱤ ᱜᱤᱫᱽᱨᱟᱹ ᱠᱚ ᱦᱚᱨᱚᱜ ᱞᱟᱹᱜᱤᱫ ᱠᱚ, ᱦᱩᱰᱤᱧ ᱜᱤᱫᱽᱨᱟᱹ ᱠᱚᱦᱚᱸ᱾ ᱟᱨ ᱥᱟᱹᱲᱤ ᱫᱚᱞᱮ ᱦᱟᱛᱟᱣ ᱵᱟᱲᱟ ᱠᱮᱜᱼᱟ᱾ ᱟᱨ ᱠᱟᱹᱴᱤᱡ ᱞᱮ ᱧᱮᱞ ᱵᱟᱲᱟᱭᱮᱫᱼᱟ ᱢᱟᱨᱠᱮᱴ ᱨᱮ ᱪᱮᱫ ᱠᱚ ᱠᱚ ᱫᱚᱦᱚ ᱟᱠᱟᱫ, ᱪᱮᱫ ᱞᱮᱠᱟᱱᱟᱜ ᱫᱚᱠᱟᱱ ᱠᱚ ᱢᱮᱱᱟᱜᱼᱟ᱾ ᱱᱚᱣᱟ ᱫᱚ ᱯᱩᱭᱞᱩ ᱫᱷᱟᱣ ᱞᱮ ᱦᱤᱡᱩᱜ ᱠᱟᱱᱟ ᱱᱚᱰᱮ, ᱟᱠᱚ ᱦᱚᱸ ᱵᱟᱠᱚ ᱦᱮᱡ ᱵᱟᱲᱟ ᱟᱠᱟᱱᱟ᱾ ᱮᱱᱠᱷᱟᱱ ᱱᱚᱣᱟ ᱥᱟᱹᱲᱤ ᱠᱷᱟᱹᱛᱤᱨ ᱜᱮᱞᱮ ᱦᱮᱡ ᱮᱱᱟ ᱠᱤ ᱱᱚᱛᱮ ᱵᱮᱥ ᱫᱟᱢ ᱛᱮ ᱧᱟᱢᱚᱜᱼᱟ᱾ ᱟᱨ ᱱᱚᱛᱮ ᱡᱩᱛᱟ ᱫᱚᱠᱟᱱ ᱠᱚᱠᱚ ᱤᱭᱟᱹ ᱞᱟᱜᱟᱣ ᱠᱟᱜᱼᱟ᱾ ᱱᱚᱛᱮ ᱠᱷᱚᱱ ᱥᱤᱫᱷᱟᱹ ᱚᱰᱚᱠ ᱠᱷᱟᱱ ᱫᱚ ᱵᱟᱥ ᱥᱴᱮᱱᱰ ᱵᱚᱱ ᱚᱰᱚᱠᱟ, ᱵᱟᱥ ᱥᱴᱮᱱᱰ ᱚᱱᱟ ᱢᱮᱱ ᱨᱳᱰ ᱨᱮ᱾ ᱟᱨ ᱱᱚᱜᱼᱚ ᱱᱚᱰᱮ ᱯᱮ ᱧᱮᱞᱮᱫᱼᱟ, ᱱᱚᱣᱟ ᱫᱚ ᱵᱟᱥ ᱥᱴᱮᱱᱰ ᱟᱜ ᱜᱳᱞ ᱪᱚᱠᱠᱚᱨ ᱠᱟᱱᱟ᱾ ᱥᱳ ᱱᱚᱰᱮ ᱱᱚᱣᱟ ᱜᱳᱞ ᱪᱚᱠᱠᱚᱨ ᱨᱮᱜᱮ, ᱥᱩᱨ ᱨᱮᱜᱮ ᱵᱟᱥ ᱥᱴᱮᱱᱰ ᱢᱮᱱᱟᱜᱼᱟ᱾ ᱱᱚᱰᱮ ᱯᱷᱚᱞ ᱫᱚᱠᱟᱱ ᱠᱚ ᱢᱮᱱᱟᱜᱼᱟ᱾ ᱱᱚᱰᱮ ᱠᱷᱚᱱ ᱯᱩᱨᱟᱹ ᱵᱟᱡᱟᱨ ᱮᱦᱚᱵᱚᱜᱼᱟ᱾ ᱟᱨ ᱱᱚᱜᱼᱚ ᱱᱚᱰᱮ ᱡᱩᱛᱟ ᱫᱚᱠᱟᱱ ᱞᱮ ᱥᱮᱴᱮᱨ ᱟᱠᱟᱱᱟ᱾ ᱱᱚᱜᱼᱚᱭ ᱯᱮ ᱧᱮᱞᱮᱫᱼᱟ, ᱟᱨ ᱱᱚᱰᱮ 100 ᱟᱨ 150 ᱛᱮ ᱡᱩᱛᱟ ᱠᱚᱭ ᱟᱹᱠᱷᱨᱤᱧᱮᱫᱼᱟ᱾ ᱠᱷᱟᱱ ᱦᱟᱯᱮ ᱞᱮ ᱠᱚᱢ ᱦᱚᱪᱚᱭᱮ ᱠᱟᱱᱟ, ᱛᱤᱱᱟᱹᱜ ᱮ ᱠᱚᱢᱚᱜ ᱠᱟᱱᱟ ᱧᱮᱞ ᱜᱮ᱾ ᱠᱷᱟᱹᱞᱤ ᱧᱮᱞ ᱜᱮᱞᱮ ᱧᱮᱞ ᱵᱟᱲᱟ ᱠᱮᱜᱼᱟ ᱡᱩᱛᱟ ᱠᱚ᱾ ᱟᱨ ᱱᱤᱛᱚᱜ ᱱᱚᱛᱮ ᱢᱟᱲᱟᱝ ᱥᱮᱫ ᱞᱮ ᱦᱮᱡ ᱮᱱ ᱠᱷᱟᱱ ᱫᱚ ᱱᱚᱛᱮ ᱵᱟᱹᱞᱴᱤ ᱫᱚᱠᱟᱱ ᱠᱚ, ᱵᱟᱹᱴᱤ ᱞᱚᱴᱟ ᱫᱚᱠᱟᱱ ᱠᱚ, ᱪᱷᱩᱱᱤ ᱫᱚᱠᱟᱱ ᱠᱚ ᱞᱮ ᱧᱮᱞ ᱛᱚᱨᱟᱭᱮᱫᱼᱟ᱾ ᱱᱚᱛᱮ ᱯᱩᱨᱟᱹ ᱵᱟᱡᱟᱨ ᱨᱮ ᱡᱚᱛᱚ ᱞᱮᱠᱟᱱᱟᱜ ᱫᱚᱠᱟᱱ ᱠᱚ ᱞᱟᱜᱟᱣ ᱟᱠᱟᱱᱟ᱾ ᱟᱨ ᱱᱚᱜᱼᱚ ᱱᱚᱰᱮ ᱪᱩᱱᱱᱤ ᱠᱚᱠᱚ ᱞᱟᱜᱟᱣ ᱟᱠᱟᱫ, ᱱᱚᱰᱮᱱᱟᱜ ᱫᱚᱠᱟᱱ ᱞᱮ ᱵᱚᱞᱚᱭᱮᱱᱟ᱾ ᱢᱤᱫᱴᱤᱡ ᱜᱟᱛᱮ ᱠᱩᱲᱤ ᱜᱮ ᱦᱟᱛᱟᱣ ᱥᱟᱱᱟ ᱟᱠᱟᱫᱮᱭᱟ ᱫᱩᱯᱟᱴᱴᱟ ᱛᱟᱭ᱾ ᱮᱱᱠᱷᱟᱱ ᱦᱟᱯᱮ ᱧᱮᱞᱮᱫᱼᱟ ᱞᱮ ᱪᱮᱫ ᱞᱮᱠᱟᱱᱟᱜ ᱠᱚᱠᱚ ᱮᱢᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟᱱᱟᱜ ᱱᱚᱰᱮ ᱪᱮᱦᱨᱟ ᱪᱮᱦᱨᱟ ᱰᱤᱡᱟᱭᱤᱱ ᱢᱮᱱᱟᱜᱼᱟ ᱟᱨ ᱴᱷᱤᱠ ᱴᱷᱟᱠ ᱜᱮ ᱫᱩᱯᱟᱴᱴᱟ ᱠᱚᱢᱟ ᱫᱟᱢ ᱛᱟᱦᱮᱱ ᱜᱮᱭᱟ, 100, 200 ᱞᱮᱠᱟ᱾ ᱟᱨ ᱢᱤᱫᱴᱤᱡ ᱫᱩᱯᱟᱴᱴᱟ ᱞᱮ ᱠᱩᱥᱤᱭᱟᱫᱟᱜ ᱠᱷᱟᱱ ᱫᱚ ᱦᱟᱛᱟᱣ ᱛᱚᱨᱟ ᱠᱮᱜᱼᱟ ᱞᱮ᱾ ᱟᱨ ᱱᱤᱛᱚᱜ ᱢᱟᱲᱟᱝ ᱥᱮᱫ ᱞᱮ ᱪᱟᱞᱟᱜ ᱠᱟᱱᱟ᱾ ᱱᱚᱜᱼᱚ ᱱᱚᱛᱮ ᱥᱳᱭᱮᱴᱟᱨ ᱠᱚᱠᱚ ᱟᱠᱟ ᱟᱠᱟᱫ, ᱫᱚᱛᱚ ᱠᱚ᱾ ᱱᱤᱛᱚᱜ ᱟᱨ ᱢᱤᱫᱴᱤᱡ ᱡᱩᱛᱟ ᱫᱚᱠᱟᱱ ᱞᱮ ᱵᱚᱞᱚᱭᱮᱱᱟ᱾ ᱱᱚᱰᱮ ᱠᱟᱞᱮᱠᱥᱚᱱ ᱞᱮ ᱠᱩᱥᱤᱭᱟᱫᱟ ᱡᱩᱛᱤ ᱯᱷᱚᱨᱢ ᱨᱮ᱾ ᱱᱚᱜᱼᱚᱭ ᱯᱮ ᱧᱮᱞᱮᱫᱼᱟ ᱛᱤᱱᱟᱹᱜ ᱪᱮᱦᱨᱟ ᱪᱮᱦᱨᱟ ᱧᱮᱞᱚᱜ ᱠᱟᱱᱟ ᱠᱟᱞᱟᱨᱯᱷᱩᱞ ᱨᱮ᱾ ᱮᱱᱠᱷᱟᱱ ᱩᱱᱤ ᱜᱟᱛᱮ ᱠᱩᱥᱤᱭᱟᱫᱟᱜ ᱠᱷᱟᱱ ᱫᱚ ᱢᱮᱱᱮᱫᱼᱟ ᱦᱟᱯᱮ ᱦᱟᱛᱟᱣ ᱛᱟᱨᱟᱭᱟᱹᱧ᱾ ᱚᱱᱟ ᱠᱚᱞᱮ ᱦᱟᱛᱟᱣ ᱠᱮᱜᱼᱟ᱾ ᱟᱨ ᱱᱤᱛᱚᱜ ᱢᱟᱲᱟᱝ ᱥᱮᱫ ᱞᱮ ᱪᱟᱞᱟᱜ ᱠᱟᱱᱟ, ᱵᱞᱟᱣᱩᱡᱽ ᱞᱮ ᱧᱮᱞᱮᱫᱼᱟ, ᱚᱱᱟ ᱦᱚᱸ ᱦᱟᱛᱟᱣ ᱛᱟᱞᱮ ᱢᱮᱱᱟᱜᱼᱟ᱾ ᱮᱱᱠᱷᱟᱱ ᱦᱟᱯᱮ ᱞᱮ ᱧᱟᱢᱮᱫᱼᱟ, ᱵᱟᱞᱮ ᱧᱟᱢ ᱫᱟᱲᱮ ᱟᱠᱟᱫᱼᱟ᱾ ᱱᱚᱜᱼᱚ ᱱᱚᱰᱮ ᱢᱤᱫᱴᱤᱡ ᱵᱞᱟᱣᱩᱡᱽ ᱫᱚᱠᱟᱱ ᱞᱮ ᱧᱮᱞ ᱠᱮᱜᱼᱟ, ᱮᱱᱠᱷᱟᱱ ᱦᱟᱯᱮ ᱞᱮ ᱵᱚᱞᱚᱱ ᱠᱟᱱᱟ᱾ ᱱᱚᱰᱮᱱᱟᱜ ᱪᱮᱫ ᱞᱮᱠᱟ ᱠᱟᱞᱮᱠᱥᱚᱱ ᱠᱚ ᱢᱮᱱᱟᱜᱼᱟ, ᱟᱜᱟᱨ ᱠᱩᱥᱤᱭᱟᱜ ᱠᱷᱟᱱ ᱫᱚᱞᱮ ᱱᱟᱦᱟᱜ ᱞᱮ ᱦᱟᱛᱟᱣᱟ᱾ ᱧᱮᱞ ᱢᱟᱞᱮ ᱧᱮᱞᱮᱫᱼᱟ ᱦᱟᱯᱮ᱾ ᱟᱨ ᱱᱚᱰᱮ ᱵᱞᱟᱣᱩᱡᱽ ᱵᱟᱞᱮ ᱠᱩᱥᱤᱭᱟᱫᱟ, ᱚᱰᱚᱠ ᱜᱮ ᱵᱟᱭ ᱚᱰᱚᱠᱮᱫ ᱛᱟᱦᱮᱸᱫ ᱩᱱᱟᱹᱜ ᱰᱷᱮᱨ, ᱡᱟᱦᱟᱸ ᱵᱟᱦᱨᱮ ᱢᱮᱱᱟᱜᱼᱟ ᱚᱱᱟ ᱜᱮ ᱫᱮᱠᱷᱟᱣᱮᱫ ᱛᱟᱦᱮᱸᱫ᱾ ᱟᱨ ᱱᱤᱛᱚᱜ ᱟᱨ ᱥᱮᱫ ᱢᱟᱲᱟᱝ ᱞᱮ ᱪᱟᱞᱟᱣ ᱮᱱ ᱠᱷᱟᱱ ᱫᱚ ᱱᱚᱰᱮ ᱟᱨ ᱢᱤᱫᱴᱤᱡ ᱫᱚᱠᱟᱱ ᱞᱮ ᱧᱟᱢ ᱠᱮᱜᱼᱟ ᱵᱞᱟᱣᱩᱡᱟᱜ᱾ ᱦᱟᱯᱮ ᱱᱚᱰᱮ ᱦᱚᱸ ᱠᱟᱹᱴᱤᱡ ᱞᱮ ᱧᱮᱞ ᱛᱟᱨᱟᱭᱮᱫᱼᱟ᱾ ᱱᱚᱣᱟ ᱧᱩᱛᱩᱢ ᱫᱚ ᱯᱷᱮᱥᱚᱱ ᱥᱨᱤ ᱫᱚᱠᱟᱱᱟᱜ ᱧᱩᱛᱩᱢ᱾ ᱮᱱᱠᱷᱟᱱ ᱱᱚᱜᱼᱚᱭ ᱵᱟᱥ ᱥᱴᱮᱱᱰ ᱵᱟᱜᱟᱞ ᱨᱮᱜᱮ ᱯᱟᱲᱟᱜᱼᱟ ᱱᱚᱣᱟ ᱫᱚᱠᱟᱱ ᱫᱚ᱾ ᱟᱨ ᱱᱚᱜᱼᱚ ᱱᱚᱰᱮ ᱟᱯᱮ ᱞᱮ ᱧᱮᱞᱮᱜᱼᱟ, ᱱᱚᱰᱮ ᱡᱟᱦᱟᱸ ᱞᱮᱠᱟᱱᱟᱜ ᱯᱮ ᱧᱟᱢᱟ ᱚᱱᱠᱟ ᱰᱤᱡᱟᱭᱤᱱᱟᱜ ᱫᱮᱠᱷᱟᱣ ᱯᱮᱭᱟᱭ᱾ ᱟᱨ ᱟᱜᱟᱨ ᱥᱟᱹᱲᱤ ᱠᱚᱯᱮ ᱤᱫᱤ ᱛᱚᱨᱟ ᱠᱟᱜ ᱠᱷᱟᱱ ᱫᱚ ᱚᱱᱟ ᱦᱤᱥᱟᱹᱵ ᱛᱮᱦᱚᱸ ᱫᱮᱠᱷᱟᱣ ᱯᱮᱭᱟᱭ ᱠᱤ ᱱᱚᱣᱟ ᱵᱮᱥ ᱥᱩᱴᱮᱵᱚᱞᱚᱜᱼᱟ᱾ ᱠᱷᱟᱱ ᱦᱟᱯᱮ ᱞᱮ ᱠᱩᱥᱤᱭᱟᱫᱟ ᱢᱤᱫᱴᱤᱡ ᱱᱚᱰᱮ, ᱮᱱᱠᱷᱟᱱ ᱞᱮ ᱦᱟᱛᱟᱣᱮᱜᱼᱟ ᱢᱤᱫᱴᱤᱡ᱾ ᱟᱨ ᱫᱟᱢ ᱦᱚᱸ ᱪᱮᱦᱨᱟ ᱫᱟᱢ ᱛᱮᱜᱮ, ᱟᱜᱟᱨ ᱠᱟᱹᱴᱤᱡ ᱠᱚᱢ ᱦᱚᱪᱚᱭ ᱠᱷᱟᱱ ᱫᱚᱯᱮ ᱠᱚᱢᱚᱜ ᱜᱮᱭᱟᱭ, ᱠᱚᱢ ᱦᱚᱪᱚ ᱠᱟᱛᱮᱫ ᱠᱟᱹᱴᱤᱡ ᱞᱮ ᱦᱟᱛᱟᱣ ᱠᱮᱜᱼᱟ᱾ ᱟᱨ ᱱᱤᱛᱚᱜ ᱡᱟᱦᱟᱸ ᱛᱤᱱᱟᱹᱜ ᱥᱟᱢᱟᱱ ᱞᱤᱧ ᱦᱟᱛᱟᱣ ᱟᱠᱟᱫ, ᱚᱱᱟ ᱱᱟᱦᱟᱜ ᱥᱚᱯᱤᱝ ᱦᱚᱞ ᱨᱮᱯᱮ ᱧᱮᱞ ᱫᱟᱲᱮᱭᱟᱜᱼᱟ ᱱᱚᱣᱟ ᱵᱷᱤᱰᱤᱭᱳ ᱦᱟᱸᱜ ᱞᱟᱥᱴ ᱨᱮ᱾ ᱮᱱᱠᱷᱟᱱ ᱱᱚᱝᱠᱟ ᱜᱮ ᱵᱮᱱᱟᱣ ᱛᱟᱦᱮᱱ ᱯᱮ᱾ ᱟᱨ ᱱᱤᱛᱚᱜ ᱵᱞᱟᱣᱩᱡᱽ ᱥᱟᱹᱲᱤ ᱠᱚ ᱦᱟᱛᱟᱣ ᱠᱟᱛᱮ ᱱᱚᱰᱮ ᱢᱚᱱᱤᱦᱟᱨᱤ ᱫᱚᱠᱟᱱ ᱞᱮ ᱦᱮᱡ ᱟᱠᱟᱱᱟ᱾ ᱱᱚᱰᱮ ᱠᱨᱤᱢ ᱠᱚ, ᱩᱵ ᱞᱟᱜᱟᱣᱟᱜ, ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱟᱡᱽᱨᱟ ᱞᱮᱠᱟᱱᱟᱜ, ᱡᱮᱛᱮ ᱞᱮᱠᱟᱱᱟᱜ ᱥᱟᱢᱟᱱ ᱯᱮ ᱧᱟᱢᱟ ᱱᱚᱰᱮ, ᱡᱩᱭᱮᱞᱟᱨᱤ ᱥᱚᱯ ᱯᱮ ᱢᱮᱱ ᱫᱟᱲᱮᱭᱟᱜᱼᱟ᱾ ᱮᱱᱠᱷᱟᱱ ᱦᱟᱯᱮ ᱱᱚᱰᱮ ᱠᱟᱹᱴᱤᱡ ᱨᱟᱵᱟᱨ ᱵᱟᱱᱰ ᱠᱚᱞᱮ ᱦᱟᱛᱟᱣ ᱛᱟᱨᱟᱭᱮᱜᱼᱟ, ᱚᱱᱟ ᱠᱚ ᱵᱟᱹᱱᱩᱜᱼᱟ᱾ ᱟᱨ ᱢᱤᱫᱴᱤᱡ ᱜᱟᱛᱮ ᱩᱱᱤ ᱠᱨᱤᱢ ᱠᱚ ᱚᱱᱟ ᱠᱚ ᱦᱟᱛᱟᱣ ᱠᱮᱜᱼᱟᱭ᱾ ᱟᱨ ᱱᱤᱛᱚᱜ ᱛᱟᱞᱮ ᱢᱟᱨᱠᱮᱴᱤᱝ ᱠᱚ ᱛᱤᱱᱟᱹᱜ ᱥᱟᱢᱟᱱ ᱠᱚ ᱠᱤᱨᱤᱧ ᱠᱚ ᱛᱟᱦᱮᱸ ᱠᱟᱱᱟ, ᱡᱮᱛᱮ ᱥᱟᱢᱟᱱ ᱠᱚ ᱠᱤᱨᱤᱧ ᱦᱩᱭᱮᱱᱟ ᱛᱟᱞᱮ᱾ ᱟᱨ ᱱᱤᱛᱚᱜ ᱫᱚᱞᱮ ᱨᱩᱣᱟᱹᱲ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱴᱳᱴᱳ ᱨᱮᱞᱮ ᱫᱩᱲᱩᱵ ᱟᱠᱟᱱᱟ᱾ ᱮᱱᱠᱷᱟᱱ ᱟᱨ ᱧᱤᱫᱟᱹ ᱦᱚᱸ ᱧᱤᱫᱟᱹ ᱤᱫᱤᱜ ᱠᱟᱱᱟ ᱪᱮ, ᱮᱱᱠᱷᱟᱱ ᱱᱤᱛᱚᱜ ᱞᱚᱜᱚᱱ ᱨᱩᱣᱟᱹᱲ ᱦᱩᱭᱩᱜᱼᱟ᱾ ᱟᱨ ᱱᱤᱛᱚᱜ ᱫᱚ ᱨᱩᱢ ᱞᱮ ᱥᱮᱴᱮᱨᱮᱱᱟ ᱱᱚᱰᱮ᱾ ᱫᱮᱠᱷᱟᱣ ᱟᱯᱮᱭᱟ ᱪᱮᱫ ᱠᱚᱞᱮ ᱠᱤᱨᱤᱧ ᱟᱠᱟᱫᱼᱟ, ᱠᱩᱥᱤᱭᱟᱫᱟ᱾ ᱮᱱᱠᱷᱟᱱ ᱠᱤᱨᱤᱧ ᱠᱮᱫᱼᱟ ᱞᱤᱧ ᱯᱩᱸᱰ ᱟᱨ ᱟᱨᱟᱜ ᱯᱟᱲ᱾ ᱟᱨ ᱢᱤᱫᱴᱤᱡ ᱞᱤᱧ ᱫᱮᱠᱷᱟᱣ ᱟᱯᱮᱭᱟ᱾ ᱟᱨ ᱥᱟᱹᱲᱤ ᱞᱤᱧ ᱠᱤᱨᱤᱧ ᱠᱮᱫ ᱠᱷᱟᱱ ᱫᱚ ᱠᱟᱹᱴᱤᱡ ᱵᱞᱟᱣᱩᱡᱽ ᱠᱚᱦᱚᱸ, ᱵᱞᱟᱣᱩᱡᱽ ᱦᱚᱸᱞᱤᱧ ᱦᱟᱛᱟᱣ ᱠᱟᱜᱼᱟ᱾ ᱟᱨ ᱱᱚᱰᱮ ᱵᱞᱟᱣᱩᱡᱽ ᱫᱚ 200 ᱯᱟᱲᱟᱣ ᱮᱱᱟ᱾ ᱟᱨ ᱱᱚᱰᱮ ᱱᱚᱣᱟ ᱨᱟᱵᱟᱨ ᱵᱮᱱᱰ ᱠᱚᱞᱮ ᱠᱤᱨᱤᱧ ᱠᱮᱜᱼᱟ, 10-20 ᱴᱟᱠᱟ ᱛᱮ ᱧᱟᱢᱚᱜ ᱠᱷᱟᱱ ᱫᱚ ᱦᱟᱛᱟᱣ ᱠᱮᱜᱼᱟ ᱞᱮ᱾ ᱟᱨ ᱱᱚᱰᱮ ᱠᱟᱹᱴᱤᱡ ᱯᱷᱚᱞ ᱯᱷᱨᱩᱴ ᱠᱚᱞᱮ ᱠᱤᱨᱤᱧ ᱛᱚᱨᱟ ᱠᱮᱜᱼᱟ᱾ ᱟᱨ ᱯᱤᱪᱷᱮᱭᱟᱜ ᱵᱮᱠᱜᱨᱟᱣᱩᱱᱰ ᱫᱚ ᱠᱟᱹᱴᱤᱡ ᱤᱜᱱᱳᱨ ᱯᱮ, ᱦᱳᱥᱴᱮᱞ ᱨᱩᱢ ᱠᱟᱱ ᱠᱷᱟᱱ ᱫᱚ ᱠᱟᱹᱴᱤᱡ ᱚᱱᱠᱟ ᱜᱮ ᱛᱟᱦᱮᱱᱟ᱾ ᱟᱨ ᱱᱚᱜᱼᱚ ᱱᱚᱝᱠᱟ ᱛᱟᱞᱮ ᱛᱟᱦᱮᱸ ᱠᱟᱱᱟ ᱥᱚᱯᱤᱝ ᱦᱚᱞ᱾